ᱦᱮᱸ, ᱦᱮᱸ, ᱦᱟᱛᱟᱣ ᱛᱟᱞᱟᱝ ᱢᱮ᱾ ᱢᱤᱴᱷᱟ᱾ ᱢᱟ, ᱢᱟ, ᱤᱭᱟᱹ ᱢᱤᱴᱷᱟ᱾ ᱦᱩᱭᱱᱟ? ᱟᱵᱮᱱ ᱫᱚ ᱤᱭᱟᱹ ᱵᱤᱱ ᱛᱚ, ᱤᱭᱟᱹ᱾ ᱟᱪᱪᱷᱟ, ᱟᱢ ᱫᱚ ᱜᱚᱜᱚ ᱟᱸᱡᱚᱢ ᱢᱮ᱾ ᱟᱞᱮ ᱥᱮᱫ ᱠᱷᱚᱱᱟᱜ ᱟᱢ ᱫᱚ ᱜᱚᱜᱚ ᱟᱸᱡᱚᱢ ᱢᱮ᱾ ᱦᱮᱸ? ᱦᱮᱸ? ᱥᱚᱵ ᱯᱷᱳᱴᱳ ᱟᱹᱜᱩ᱾ ᱦᱮᱸ, ᱩᱱᱤ ᱥᱚᱵ ᱤᱭᱟᱹ, ᱯᱩᱨᱟᱹ ᱯᱷᱮᱢᱤᱞᱤ᱾ ᱢᱮᱱᱫᱟᱹᱧ ᱩᱱᱤ ᱤᱭᱟᱹ, ᱩᱱᱤ ᱜᱚᱜᱚ ᱦᱚᱸ ᱥᱚᱸᱜᱮ ᱞᱟᱦᱟᱭ ᱢᱮ ᱛᱷᱚᱲᱟ ᱜᱟᱱ᱾ ᱜᱚᱜᱚ ᱞᱟᱦᱟᱭ᱾ ᱱᱩᱠᱤᱱ, ᱱᱩᱠᱤᱱ, ᱢᱟ ᱟᱵᱮᱱ ᱫᱚ᱾ ᱟᱵᱮᱱ ᱦᱚᱸ᱾ ᱟᱹᱞᱤᱧ ᱚᱡᱤᱛ ᱠᱩᱢᱟᱨ ᱦᱟᱸᱥᱫᱟ, ᱟᱹᱞᱤᱧᱟᱜ ᱪᱮᱱᱮᱞ ᱮ ᱫᱷᱟᱹᱨᱛᱤ ᱢᱟᱨᱥᱟᱞ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱦᱮᱱᱟᱜᱼᱟ᱾ ᱟᱨ ᱛᱮᱦᱮᱧ ᱞᱤᱧ ᱦᱮᱡ ᱟᱠᱟᱱᱟ ᱟᱹᱰᱤ ᱨᱟᱹᱥᱠᱟᱹ ᱠᱟᱛᱮ᱾ ᱪᱮᱫᱟᱜ ᱥᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱦᱩᱭᱩᱜ ᱠᱟᱱᱟ, ᱡᱟᱦᱟᱸ ᱦᱚᱞᱟ ᱢᱟᱦᱫᱮᱨ ᱟᱵᱚᱣᱟᱜ ᱢᱮᱴᱨᱤᱠ ᱨᱮᱱᱟᱜ ᱨᱮᱡᱟᱞᱴ ᱦᱩᱭᱮᱱ ᱛᱟᱵᱚᱱᱟ, ᱚᱱᱟᱨᱮ ᱢᱤᱫᱴᱮᱱ ᱟᱵᱚ ᱥᱟᱱᱛᱟᱲ ᱦᱚᱯᱚᱱ ᱡᱟᱦᱟᱸᱭ ᱫᱚ ᱢᱮᱴᱨᱤᱠ ᱨᱮ ᱟᱹᱰᱤ ᱱᱟᱯᱟᱭ ᱟᱨ ᱟᱹᱰᱤ ᱵᱷᱟᱹᱜᱤ ᱱᱚᱢᱵᱚᱨ ᱠᱤᱱ ᱟᱹᱜᱩ ᱟᱠᱟᱫᱼᱟ᱾ ᱟᱫᱚ ᱟᱹᱞᱤᱧ ᱯᱮᱯᱟᱨ ᱟᱨ ᱟᱠᱷᱵᱟᱨ ᱦᱚᱛᱮ ᱛᱮᱜᱮ ᱟᱹᱞᱤᱧ ᱠᱷᱚᱵᱚᱨ ᱞᱤᱧ ᱧᱟᱢ ᱠᱮᱜᱼᱟ, ᱟᱨ ᱞᱤᱧ ᱧᱟᱢ ᱠᱮᱫ ᱠᱷᱟᱱ ᱟᱹᱰᱤ ᱨᱟᱹᱥᱠᱟᱹ ᱵᱩᱡᱽ ᱠᱮᱜᱼᱟ ᱞᱤᱧ᱾ ᱟᱨ ᱞᱚᱜᱚᱱ ᱱᱚᱰᱮ ᱞᱤᱧ ᱦᱮᱡ ᱮᱱᱟ᱾ ᱟᱨ ᱱᱚᱰᱮ ᱫᱚ ᱱᱤᱛᱚᱜ ᱞᱤᱧ ᱦᱮᱡ ᱟᱠᱟᱱᱟ, ᱱᱚᱰᱮᱱᱟᱜ ᱩᱯᱨᱩᱢ ᱫᱚ ᱠᱟᱱ ᱛᱟᱵᱚᱱᱟ ᱫᱷᱟᱱᱵᱟᱫᱽ ᱡᱮᱞᱟ, ᱯᱨᱚᱠᱷᱚᱸᱰ ᱫᱚ ᱵᱟᱹᱞᱤᱭᱟᱹᱯᱩᱨ, ᱟᱨ ᱱᱚᱰᱮ ᱟᱹᱛᱩ ᱫᱚ ᱦᱩᱭᱩᱜ ᱠᱟᱱ ᱛᱟᱵᱚᱱᱟ ᱯᱟᱞᱟᱱ᱾ ᱟᱨ ᱱᱚᱰᱮ ᱦᱮᱡ ᱠᱟᱛᱮ ᱱᱚᱰᱮ ᱵᱟᱹᱵᱩ ᱫᱩᱲᱩᱵ ᱠᱟᱱ ᱛᱟᱵᱚᱱᱟ, ᱱᱚᱛᱮ ᱫᱩᱲᱩᱵ ᱵᱮᱱ᱾ ᱦᱮᱸ, ᱱᱩᱠᱤᱱ ᱵᱚᱱ ᱧᱮᱞ ᱫᱟᱲᱮᱭᱟᱭ ᱠᱟᱱᱟ, ᱱᱩᱠᱤᱱ ᱵᱟᱹᱵᱩ ᱠᱟᱱ ᱜᱮᱭᱟ ᱠᱤᱱ, ᱟᱨ ᱱᱩᱠᱤᱱ ᱫᱚ ᱟᱭᱳ ᱠᱟᱱᱟ ᱠᱤᱱ, ᱟᱨ ᱱᱩᱠᱤᱱ ᱫᱚ ᱵᱟᱵᱟ ᱠᱟᱱᱟ ᱠᱤᱱ᱾ ᱟᱨ ᱱᱚᱣᱟ ᱡᱟᱦᱟᱸ ᱟᱹᱞᱤᱧ ᱠᱷᱚᱵᱚᱨ ᱞᱤᱧ ᱟᱸᱡᱚᱢ ᱧᱟᱢ ᱞᱮᱜᱼᱟ ᱟᱠᱵᱚᱨ ᱤᱭᱟᱹ ᱦᱚᱛᱮᱡ ᱛᱮ, ᱟᱨ ᱚᱱᱠᱟ ᱜᱟᱛᱮ ᱦᱮᱱᱟᱜ ᱟᱠᱟᱫ ᱠᱚᱣᱟ, ᱩᱱᱠᱩ ᱟᱹᱞᱤᱧ ᱠᱚᱢᱮᱱᱴ ᱠᱟᱛᱮ ᱠᱚ ᱞᱟᱹᱭ ᱟᱠᱟᱫ ᱞᱤᱧᱟ, ᱵᱟᱝ, ᱩᱱᱠᱤᱱ ᱴᱷᱮᱱ ᱪᱟᱞᱟᱣ ᱠᱟᱛᱮ ᱩᱱᱠᱤᱱ ᱠᱩᱞᱤ ᱠᱤᱱ ᱵᱮᱱ, ᱪᱮᱫ ᱞᱮᱠᱟ ᱠᱤᱱ ᱯᱟᱲᱦᱟᱣ ᱞᱮᱫᱟ ᱟᱨ ᱛᱤᱱᱟᱹᱜ ᱠᱤᱱ ᱢᱮᱦᱱᱚᱛ ᱞᱮᱫᱟ᱾ ᱱᱚᱣᱟ ᱡᱟᱦᱟᱸ ᱟᱵᱚ ᱯᱷᱚᱞ ᱵᱚᱱ ᱧᱮᱞ ᱠᱮᱫ, ᱟᱨ ᱱᱚᱣᱟ ᱧᱮᱞ ᱠᱟᱛᱮ ᱡᱚᱛᱚ ᱦᱚᱲ ᱜᱮ ᱨᱟᱹᱥᱠᱟᱹ ᱠᱚ ᱵᱩᱡᱮᱫ ᱠᱟᱱᱟ, ᱢᱮᱱᱠᱷᱟᱱ ᱱᱩᱠᱤᱱ ᱜᱤᱫᱽᱨᱟᱹ ᱴᱷᱮᱱ ᱟᱵᱚ ᱵᱚᱱ ᱵᱟᱲᱟᱭ ᱧᱟᱢᱟ ᱡᱮ ᱱᱚᱣᱟ 10 ᱥᱟᱞ ᱨᱮᱱᱟᱜ ᱢᱮᱦᱱᱚᱛ ᱟᱨ ᱪᱮᱫ ᱞᱮᱠᱟ ᱠᱤᱱ ᱢᱮᱦᱱᱚᱛ ᱞᱮᱫᱟ᱾ ᱟᱨ ᱱᱚᱣᱟ ᱫᱚ ᱱᱩᱠᱤᱱ ᱴᱷᱮᱱ ᱜᱮ ᱠᱩᱞᱤ ᱠᱟᱛᱮ ᱞᱤᱧ ᱵᱟᱲᱟᱭᱟ᱾ ᱵᱟᱹᱵᱩ, ᱡᱚᱦᱟᱨ ᱜᱮ᱾ ᱡᱚᱦᱟᱨ ᱜᱮ᱾ ᱛᱚ, ᱥᱟᱱᱟᱢ ᱡᱷᱟᱲᱠᱷᱚᱸᱰ ᱵᱟᱥᱤ, ᱤᱧᱟᱹᱜ ᱧᱩᱛᱩᱢ ᱠᱟᱱ ᱛᱤᱧᱟᱹ ᱵᱤᱥᱟᱞ ᱦᱟᱸᱥᱫᱟ, ᱤᱧ ᱜᱚ ᱧᱩᱛᱩᱢ ᱥᱚᱧᱡᱚᱛᱤ ᱫᱮᱵᱤ, ᱤᱧ ᱵᱟᱵᱟ ᱠᱤᱱᱩ ᱠᱩᱢᱟᱨ ᱦᱟᱸᱥᱫᱟ, ᱤᱧᱟᱹᱜ ᱟᱹᱛᱩ ᱧᱩᱛᱩᱢ ᱯᱟᱞᱟᱱᱤ᱾ ᱤᱧ ᱦᱟᱭ ᱥᱠᱩᱞ ᱵᱟᱜᱽᱢᱟᱨᱟ ᱠᱷᱚᱱᱤᱧ ᱯᱟᱲᱦᱟᱣ ᱠᱟᱫᱟ ᱟᱨ ᱱᱤᱭᱟᱹ ᱢᱮᱴᱨᱤᱠ ᱵᱳᱨᱰ ᱨᱮ 96.4% ᱱᱟᱢᱵᱟᱨ ᱤᱧ ᱟᱹᱜᱩ ᱟᱠᱟᱫᱟ᱾ ᱯᱚᱡᱤᱥᱚᱱ? ᱯᱚᱡᱤᱥᱚᱱ ᱤᱧᱟᱹᱜ ᱡᱮᱞᱟ ᱨᱮ 4ᱛᱷ ᱨᱮᱝᱠ ᱢᱮᱱᱟᱜᱼᱟ ᱟᱨ ᱥᱴᱮᱴ ᱨᱮ 9ᱛᱷ ᱨᱮᱝᱠ ᱨᱮ ᱢᱮᱱᱟᱹᱧᱟ᱾ ᱟᱨ ᱱᱚᱣᱟ ᱡᱟᱦᱟᱸ ᱟᱵᱮᱱ ᱵᱮᱱ ᱯᱟᱲᱦᱟᱣ ᱮᱱᱟ, ᱟᱨ ᱟᱹᱰᱤ ᱵᱷᱟᱹᱜᱤ ᱯᱟᱲᱦᱟᱣ ᱢᱟ ᱟᱹᱰᱤ ᱟᱭᱢᱟ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱢᱮᱱᱠᱷᱟᱱ ᱱᱚᱝᱠᱟ ᱱᱚᱢᱵᱚᱨ ᱵᱟᱠᱚ ᱟᱹᱜᱩ ᱫᱟᱲᱮᱭᱟᱜ ᱠᱟᱱᱟ᱾ ᱟᱵᱮᱱ ᱱᱚᱣᱟ ᱯᱟᱲᱦᱟᱣ ᱮᱱᱟ ᱵᱮᱱ, ᱱᱚᱣᱟ ᱢᱮᱦᱱᱚᱛ ᱠᱮᱫᱟ ᱵᱮᱱ, ᱱᱚᱣᱟ ᱨᱮ ᱟᱵᱮᱱᱟᱜ ᱯᱷᱩᱞ ᱥᱟᱯᱳᱨᱴ ᱥᱮ ᱵᱮᱥᱤ ᱥᱟᱯᱳᱨᱴ ᱚᱠᱚᱭ ᱮᱢᱟ ᱵᱮᱱ ᱠᱟᱱᱟ, ᱜᱚ ᱥᱮ ᱵᱟᱵᱟ? ᱜᱚ ᱵᱟᱵᱟ ᱵᱟᱱᱟᱨ ᱜᱮ, ᱥᱚᱵ ᱦᱚᱲ ᱜᱮ ᱯᱩᱨᱟᱹ ᱯᱚᱨᱤᱵᱟᱨ ᱠᱷᱚᱱ ᱥᱟᱯᱳᱨᱴ ᱢᱮᱱᱟᱜᱼᱟ᱾ ᱟᱨ ᱤᱧ ᱨᱮᱱ ᱞᱟᱹᱴᱩ ᱫᱤᱫᱤ ᱢᱮᱱᱟᱭᱟ, ᱢᱤᱫ ᱫᱷᱟᱣ ᱤᱧ ᱠᱷᱚᱱ ᱢᱮᱴᱨᱤᱠ ᱯᱟᱥ ᱠᱟᱫᱟᱭ, ᱛᱚ ᱟᱵᱟᱨ ᱚᱸᱰᱮ ᱠᱷᱚᱱ ᱢᱟᱫᱟᱫ ᱧᱟᱢᱚᱜ ᱠᱟᱱᱟ, ᱤᱱᱥᱯᱟᱭᱟᱨ ᱫᱤᱫᱤ ᱠᱷᱚᱱ ᱜᱮ ᱞᱟᱦᱟ ᱡᱟᱦᱟᱸᱭ ᱢᱮᱱᱟᱜ ᱠᱚᱣᱟ ᱥᱚᱵ ᱦᱚᱲ᱾ ᱛᱚ ᱵᱷᱟᱞᱮ ᱨᱮᱡᱟᱞᱴ ᱞᱟᱹᱜᱤᱫ ᱢᱮᱦᱱᱚᱛ ᱠᱟᱹᱫᱟᱹᱧ, ᱡᱳᱨ ᱞᱟᱜᱟᱣ ᱠᱟᱱᱟ, ᱦᱩᱭ ᱠᱟᱱᱟ᱾ ᱟᱵᱮᱱ ᱠᱚ ᱧᱮᱞ ᱠᱮᱫ ᱵᱮᱱᱟ, ᱢᱤᱫᱴᱮᱡ ᱦᱚᱲᱮ ᱞᱟᱦᱟ ᱞᱮᱱᱠᱷᱟᱱ ᱢᱤᱫᱴᱮᱡ ᱠᱚᱢᱯᱤᱴᱤᱥᱚᱱ ᱡᱟᱜᱟᱜ ᱛᱟᱦᱮᱱᱟ, ᱴᱷᱤᱠ ᱜᱮᱭᱟ ᱥᱮ? ᱛᱚ ᱟᱵᱮᱱ ᱧᱮᱞᱛᱮ ᱟᱨᱚ ᱜᱤᱫᱽᱨᱟᱹ ᱠᱚᱢᱯᱤᱴᱤᱥᱚᱱ ᱡᱟᱜᱟᱜ ᱠᱟᱱᱟ᱾ ᱛᱚ ᱩᱱᱠᱩ ᱵᱟᱲᱟᱭ ᱥᱟᱱᱟᱭᱮᱫ ᱠᱚᱣᱟ ᱟᱵᱮᱱ ᱪᱮᱫ ᱞᱮᱠᱟ ᱵᱮᱱ ᱯᱟᱲᱦᱟᱣ ᱞᱮᱱᱟ, ᱚᱱᱟᱛᱮ ᱱᱤᱱᱟᱹᱜ ᱱᱚᱢᱵᱚᱨ ᱵᱮᱱ ᱟᱹᱜᱩ ᱠᱮᱫᱟ᱾ ᱩᱱᱠᱩ ᱟᱵᱮᱱ ᱪᱮᱫ ᱢᱮᱥᱮᱡᱽ ᱵᱮᱱ ᱮᱢᱟ ᱠᱚᱣᱟ? ᱩᱱᱠᱩ ᱡᱩᱫᱤ ᱚᱱᱠᱟ ᱜᱮ ᱟᱵᱮᱱ ᱞᱮᱠᱟ ᱱᱚᱢᱵᱚᱨ ᱟᱹᱜᱩ ᱥᱟᱱᱟᱭᱮᱫ ᱠᱚᱣᱟ, ᱮᱱᱠᱷᱟᱱ ᱪᱮᱫ ᱞᱮᱠᱟ ᱠᱚ ᱯᱟᱲᱦᱟᱜᱼᱟ? ᱟᱵᱮᱱ ᱡᱟᱦᱟᱸ ᱞᱮᱠᱟ ᱵᱮᱱ ᱯᱟᱲᱦᱟᱣ ᱞᱮᱱᱟ, ᱚᱱᱟ ᱡᱤᱱᱤᱥ ᱟᱵᱮᱱ ᱞᱟᱹᱭ ᱥᱚᱫᱚᱨ ᱵᱮᱱ᱾ ᱦᱮᱸ, ᱥᱚᱵ ᱦᱚᱲ ᱠᱚᱢᱯᱤᱴᱤᱥᱚᱱ ᱨᱮ ᱵᱷᱟᱞᱮ ᱱᱟᱢᱵᱟᱨ ᱟᱹᱜᱩ ᱛᱮ, ᱤᱧ ᱡᱟᱦᱟᱸ ᱞᱮᱠᱟ ᱟᱹᱜᱩ ᱠᱮᱫᱟ, ᱚᱱᱟ ᱠᱷᱚᱱ ᱟᱨᱚ ᱵᱷᱟᱞᱮ᱾ ᱤᱧ ᱯᱟᱲᱦᱟᱜ ᱠᱟᱱ ᱛᱟᱦᱮᱱᱟᱹᱧ, ᱢᱟᱱᱮ ᱯᱟᱲᱦᱟᱜ ᱨᱮᱫᱚ ᱯᱩᱨᱟᱹ ᱢᱮᱦᱱᱚᱛ ᱡᱳᱨ ᱞᱟᱜᱟᱣ ᱦᱩᱭᱩᱜᱼᱟ᱾ ᱟᱨ ᱥᱚᱵᱥᱮ ᱯᱮᱦᱞᱮ ᱯᱟᱲᱦᱟᱭ ᱨᱮᱱᱟᱜ ᱥᱤᱞᱮᱵᱟᱥ ᱠᱚ ᱠᱚᱢᱯᱞᱤᱴ ᱦᱩᱭᱩᱜᱼᱟ, ᱡᱟᱦᱟᱸ ᱛᱤᱱ ᱛᱟᱦᱮᱱᱟ ᱚᱱᱟ ᱠᱚ ᱨᱤᱵᱷᱤᱡᱚᱱ ᱦᱩᱭᱩᱜᱼᱟ, ᱟᱨ ᱴᱟᱭᱤᱢ ᱢᱮᱱᱮᱡᱽᱢᱮᱱᱴ ᱦᱩᱭᱩᱜᱼᱟ ᱚᱱᱟ ᱯᱟᱲᱦᱟᱜ ᱞᱟᱹᱜᱤᱫ᱾ ᱟᱨ ᱵᱟᱥ ᱤᱱᱟᱹ ᱠᱚ ᱠᱟᱹᱢᱤ ᱛᱮᱜᱮ ᱟᱨᱟᱢ ᱥᱮ ᱦᱩᱭᱩᱜᱼᱟ᱾ ᱞᱟᱜᱽ ᱵᱷᱟᱜᱽ ᱛᱤᱱᱟᱹᱜ ᱜᱷᱚᱱᱴᱟ ᱵᱮᱱ ᱯᱟᱲᱦᱟᱜ ᱠᱟᱱ ᱛᱟᱦᱮᱱᱟ ᱫᱤᱱ ᱨᱮ? ᱫᱤᱱ ᱨᱮ ᱨᱮᱜᱩᱞᱟᱨᱞᱤ 6 ᱜᱷᱚᱱᱴᱟᱧ ᱯᱟᱲᱦᱟᱜ ᱠᱟᱱ ᱛᱟᱦᱮᱱᱟ, 5 ᱥᱮ 6 ᱜᱷᱚᱱᱴᱟ ᱨᱮᱜᱩᱞᱟᱨᱞᱤ ᱛᱟᱦᱮᱸ ᱠᱟᱱ ᱛᱟᱦᱮᱱᱟ, ᱯᱟᱲᱦᱟᱣ ᱠᱟᱱ ᱛᱟᱦᱮᱱᱟ᱾ ᱟᱨ ᱠᱟᱹᱦᱤ ᱛᱷᱚᱲᱟ ᱜᱟᱱ ᱴᱟᱭᱤᱢ ᱧᱟᱢ ᱮᱱ ᱠᱷᱟᱡ ᱯᱷᱨᱤ ᱴᱟᱭᱤᱢ ᱨᱮ ᱯᱷᱤᱨ ᱯᱟᱲᱦᱟᱣ ᱥᱴᱟᱨᱴᱚᱜ ᱠᱟᱱ ᱛᱟᱦᱮᱱᱟ᱾ ᱟᱨ ᱱᱚᱝᱠᱟ ᱦᱚᱸ ᱧᱮᱞᱚᱜ ᱛᱟᱦᱮᱱᱟ, ᱡᱟᱦᱟᱸᱭ ᱜᱤᱫᱽᱨᱟᱹ 5, 6 ᱠᱞᱟᱥ ᱛᱚᱠᱚ ᱠᱚ ᱯᱟᱲᱦᱟᱣ ᱠᱟᱱᱟ, ᱟᱨ ᱯᱟᱲᱦᱟᱣ ᱠᱟᱛᱮ ᱞᱟᱦᱟ ᱫᱚ ᱵᱚᱠᱟ ᱜᱮᱠᱚ ᱛᱟᱦᱮᱸ ᱠᱟᱱᱟ, ᱟᱨ ᱱᱤᱛᱚᱜ ᱟᱵᱮᱱ ᱧᱮᱞ ᱠᱟᱛᱮ ᱡᱩᱫᱤ ᱩᱱᱠᱩ ᱦᱚᱸᱠᱚ ᱦᱩᱫᱤᱥᱟ, "ᱵᱟᱝ, ᱟᱹᱞᱤᱧ ᱦᱚᱸ ᱵᱷᱟᱹᱜᱤ ᱱᱚᱢᱵᱚᱨ ᱞᱤᱧ ᱟᱹᱜᱩᱭᱟ", ᱴᱷᱤᱠ ᱜᱮᱭᱟ ᱥᱮ? ᱛᱚ ᱟᱵᱮᱱ ᱢᱟᱱᱮ ᱛᱤᱱᱟᱹᱜ ᱠᱞᱟᱥ ᱠᱷᱚᱱ ᱱᱚᱝᱠᱟ ᱵᱮᱱ ᱯᱟᱲᱦᱟᱜ ᱠᱟᱱ ᱛᱟᱦᱮᱱᱟ? 6 ᱜᱷᱚᱱᱴᱟ ᱢᱟᱱᱮ ᱛᱤᱱᱟᱹᱜ ᱠᱞᱟᱥ ᱠᱷᱚᱱ ᱵᱮᱱ ᱯᱟᱲᱦᱟᱜ ᱠᱟᱱ ᱛᱟᱦᱮᱱᱟ? 5 ᱠᱞᱟᱥ, 6 ᱠᱞᱟᱥ ᱥᱮ 9, 10 ᱜᱮ? ᱥᱩᱨᱩ ᱠᱷᱚᱡ ᱜᱮ ᱚᱱᱠᱟ ᱜᱮ ᱯᱟᱲᱦᱟᱜ ᱠᱟᱱᱟ᱾ ᱟᱫᱚ ᱡᱮᱭᱥᱮ 9ᱛᱷ ᱵᱳᱨᱰ ᱦᱮᱡ ᱮᱱᱟ, ᱛᱚ ᱵᱳᱨᱰ ᱟᱜ ᱛᱷᱚᱲᱟ ᱴᱟᱯᱷ ᱮᱱᱟ ᱯᱟᱲᱦᱟᱭ, ᱛᱚ ᱩᱥᱠᱮ ᱵᱟᱫ ᱥᱮ ᱟᱨᱚ ᱴᱟᱭᱤᱢ ᱛᱷᱚᱲᱟ ᱦᱟᱞᱠᱟ ᱵᱟᱲᱦᱟᱣ ᱠᱮᱫᱟ ᱚᱱᱟᱨᱮ᱾ ᱛᱚ 9ᱛᱷ 10ᱛᱷ ᱠᱚᱨᱮ ᱢᱮᱦᱱᱚᱛ ᱦᱩᱭ ᱠᱟᱱᱟ ᱡᱟᱫᱟ᱾ ᱴᱤᱭᱩᱥᱚᱱ ᱫᱚ ᱛᱤᱱᱟᱹᱜ ᱵᱮᱱ ᱯᱟᱲᱦᱟᱜ ᱠᱟᱱᱟ? ᱛᱤᱱᱟᱹᱜ ᱥᱟᱵᱡᱮᱠᱴ ᱵᱮᱱ ᱯᱟᱲᱦᱟᱜ ᱠᱟᱱ ᱛᱟᱦᱮᱱᱟ? ᱴᱤᱭᱩᱥᱚᱱ ᱠᱚ ᱯᱟᱲᱦᱟᱜ ᱠᱟᱱ ᱛᱟᱦᱮᱱᱟ, ᱢᱤᱫᱴᱮᱱ ᱥᱟᱵᱡᱮᱠᱴ, ᱥᱤᱨᱯ ᱢᱮᱛᱷ, ᱵᱟᱨᱭᱟ ᱥᱟᱵᱡᱮᱠᱴ, ᱢᱮᱛᱷ ᱟᱨ ᱥᱟᱭᱮᱱᱥ, ᱚᱱᱟ ᱠᱚᱜᱮ ᱡᱚᱞᱫᱤ ᱥᱤᱞᱮᱵᱟᱥ ᱠᱚᱢᱯᱞᱤᱴ ᱠᱟᱛᱮ ᱟᱯᱱᱟᱨ ᱨᱤᱵᱷᱤᱡᱚᱱ ᱫᱷᱩᱨᱟᱹᱭ ᱮᱱᱟ ᱯᱷᱤᱨ᱾ ᱠᱮᱢᱨᱟᱢᱮᱱ, ᱟᱵᱮᱱ ᱠᱮᱢᱨᱟ ᱟᱹᱪᱩᱨ ᱵᱮᱱ, ᱱᱚᱰᱮ ᱡᱟᱦᱟᱸ ᱛᱤᱱᱟᱹᱜ ᱦᱚᱲ ᱵᱚᱱ ᱫᱩᱲᱩᱵ ᱟᱠᱟᱱᱟ, ᱟᱞᱮ ᱢᱤᱫᱴᱮᱡ ᱠᱷᱮᱨᱣᱟᱲ ᱡᱩᱢᱤᱫ ᱡᱟᱦᱟᱸ ᱞᱮ ᱵᱮᱱᱟᱣ ᱠᱟᱜᱼᱟ, ᱱᱚᱣᱟ ᱫᱚ ᱵᱟᱹᱞᱤᱭᱟᱹᱯᱩᱨ ᱯᱨᱚᱠᱷᱚᱸᱰ, ᱫᱷᱟᱱᱵᱟᱫᱽ ᱡᱮᱞᱟ ᱨᱮᱱᱟᱜ ᱵᱟᱹᱞᱤᱭᱟᱹᱯᱩᱨ ᱯᱨᱚᱠᱷᱚᱸᱰ ᱨᱮᱱᱟᱜ ᱠᱟᱱᱟ᱾ ᱟᱨ ᱱᱚᱰᱮ ᱟᱞᱮ ᱟᱹᱰᱤ ᱟᱭᱢᱟ ᱢᱚᱦᱚᱛᱯᱩᱨᱱᱚ ᱥᱚᱢᱚᱭ ᱮᱢ ᱠᱟᱛᱮ ᱱᱚᱰᱮ ᱞᱮ ᱦᱮᱡ ᱟᱠᱟᱱᱟ᱾ ᱪᱮᱫᱟᱜ ᱡᱮ ᱟᱞᱮ ᱦᱚᱸ ᱢᱤᱫᱴᱮᱡ ᱵᱟᱹᱵᱩ ᱟᱵᱚ ᱥᱚᱢᱟᱡᱽ, ᱥᱟᱱᱛᱟᱲ ᱥᱚᱢᱟᱡᱽ ᱨᱮᱱ ᱞᱟᱦᱟᱭᱮᱱ ᱛᱟᱵᱚᱱᱟᱭ ᱥᱮ ᱧᱩᱛᱩᱢᱮ ᱨᱟᱠᱟᱵ ᱠᱮᱫ ᱛᱟᱵᱚᱱᱟ᱾ ᱚᱱᱟ ᱤᱭᱟᱹᱛᱮ ᱟᱞᱮ ᱨᱟᱹᱥᱠᱟᱹ ᱵᱟᱞᱮ ᱥᱟᱢᱵᱲᱟᱣ ᱫᱟᱲᱮᱭᱟᱜ ᱛᱮ ᱤᱱᱟᱹᱜ ᱥᱟᱺᱜᱤᱧ ᱥᱟᱺᱜᱤᱧ ᱠᱷᱚᱱ ᱞᱮ ᱦᱮᱡ ᱟᱠᱟᱱᱟ᱾ ᱟᱫᱚ ᱱᱩᱭ ᱵᱟᱹᱵᱩ ᱱᱚᱛᱮ ᱪᱮᱫ ᱵᱮᱱ ᱢᱮᱱᱟ? ᱟᱞᱮ ᱢᱟ ᱟᱹᱰᱤ ᱱᱟᱯᱟᱭ ᱜᱮᱞᱮ ᱵᱩᱡᱟ᱾ ᱵᱷᱟᱹᱜᱤ, ᱛᱤᱱᱟᱹᱜ ᱨᱟᱹᱥᱠᱟᱹ ᱵᱮᱱ ᱵᱩᱡᱮᱫ ᱠᱟᱱᱟ? ᱦᱮᱸ, ᱨᱟᱹᱥᱠᱟᱹ ᱫᱚ ᱴᱷᱤᱠ ᱜᱮ ᱵᱩᱡᱷᱟᱹᱜ ᱠᱟᱱᱟ᱾ ᱵᱚᱦᱩᱛ ᱠᱤ ᱦᱮᱸ, ᱴᱷᱤᱠ ᱜᱮᱭᱟ, ᱨᱟᱹᱥᱠᱟᱹ ᱵᱩᱡᱷᱟᱹᱜ ᱠᱟᱱ ᱜᱮᱭᱟ᱾ ᱟᱹᱰᱤ ᱱᱟᱯᱟᱭ᱾ ᱟᱨ ᱴᱷᱤᱠ ᱜᱮ ᱯᱟᱲᱦᱟᱜ ᱠᱟᱱᱟ ᱵᱮᱱ᱾ ᱥᱟᱱᱟᱢ ᱠᱚ ᱞᱟᱦᱟ ᱠᱩᱠᱢᱩ ᱧᱮᱞ ᱛᱟᱦᱮᱱᱟ ᱠᱚ, ᱦᱮᱸ, ᱠᱩᱠᱢᱩ ᱵᱟᱨ ᱨᱚᱠᱚᱢ ᱠᱟᱛᱮ ᱠᱚ ᱧᱮᱞ ᱛᱟᱦᱮᱱᱟ, ᱡᱟᱹᱯᱤᱫ ᱠᱟᱛᱮ ᱠᱚ ᱧᱮᱞ ᱛᱟᱦᱮᱱᱟ, ᱟᱨ ᱱᱚᱝᱠᱟ ᱛᱮ, ᱢᱟᱱᱮ ᱠᱩᱠᱢᱩ, ᱢᱟᱱᱮ ᱢᱤᱫᱴᱮᱡ ᱫᱚ ᱠᱩᱠᱢᱩ ᱫᱚ ᱧᱮᱞ ᱦᱩᱭᱩᱜᱼᱟ, ᱛᱚᱵᱮ ᱥᱮᱢ ᱯᱩᱨᱟᱹᱣᱟ᱾ ᱦᱮᱸ, ᱛᱚ ᱟᱵᱮᱱᱟᱜ ᱠᱩᱠᱢᱩ ᱪᱮᱫ ᱦᱮᱱᱟᱜ ᱛᱟᱵᱮᱱᱟ ᱞᱟᱦᱟ ᱥᱮᱫ? ᱞᱟᱦᱟ ᱥᱮᱫ ᱤᱧᱡᱤᱱᱤᱭᱟᱨᱤᱝ ᱟᱨ ᱯᱟᱲᱦᱟᱜ ᱨᱮᱱᱟᱜ ᱚᱱᱟ ᱜᱮ ᱠᱩᱠᱢᱩ ᱢᱮᱱᱟᱜᱼᱟ᱾ ᱟᱪᱪᱷᱟ᱾ ᱠᱤ ᱟᱵ ᱤᱧᱡᱤᱱᱤᱭᱟᱨ ᱵᱮᱱᱟᱜ ᱥᱟᱱᱟᱭᱟ, ᱞᱟᱦᱟ ᱨᱮᱱᱟᱜ ᱴᱟᱨᱜᱮᱴ ᱮᱢ ᱚᱱᱟ ᱜᱮ ᱠᱟᱱ ᱛᱟᱹᱞᱤᱧᱟ, ᱠᱤ ᱤᱧᱡᱤᱱᱤᱭᱟᱨ ᱵᱮᱱᱟᱜ᱾ ᱯᱟᱣᱩᱪ ᱠᱟᱛᱮ ᱤᱭᱟᱹ ᱞᱮ, ᱯᱟᱣᱩᱪ ᱠᱟᱛᱮ ᱥᱟᱵ ᱤᱭᱟᱹ ᱢᱮ᱾ ᱵᱨᱟᱧᱪ ᱢᱮᱠᱟᱱᱤᱠᱮᱞ ᱤᱧᱡᱤᱱᱤᱭᱟᱨ, ᱚᱱᱟ ᱴᱷᱤᱠ ᱵᱩᱡᱽ ᱫᱟ, ᱢᱮᱠᱟᱱᱤᱠᱮᱞ ᱤᱧᱡᱤᱱᱤᱭᱟᱨ ᱜᱮ ᱯᱟᱲᱦᱟᱜ ᱟᱹᱧ᱾ ᱱᱩᱠᱤᱱ ᱵᱟᱹᱵᱩ ᱴᱷᱮᱱ ᱫᱚ ᱜᱟᱯᱟᱞ ᱢᱟᱨᱟᱣ ᱠᱟᱛᱮ ᱟᱵᱚ ᱵᱚᱱ ᱵᱩᱡᱽ ᱠᱮᱫᱟ ᱡᱮ ᱛᱤᱱᱟᱹᱜ ᱨᱟᱹᱥᱠᱟᱹ ᱟᱨ ᱪᱮᱫ ᱠᱩᱠᱢᱩ ᱦᱮᱱᱟᱜ ᱛᱟᱹᱠᱤᱱᱟ, ᱚᱱᱟ ᱠᱚᱵᱚᱱ ᱵᱟᱲᱟᱭ ᱠᱮᱜᱼᱟ᱾ ᱟᱫᱚ ᱩᱱᱠᱤᱱ ᱨᱮᱱ ᱡᱟᱦᱟᱸ ᱟᱵᱚ ᱟᱭᱳ ᱵᱚᱱ ᱢᱮᱛᱟ ᱠᱚᱣᱟ, ᱜᱚᱜᱚ ᱠᱚ ᱢᱮᱛᱟ ᱠᱚᱣᱟ ᱵᱚᱱ, ᱩᱱᱤ ᱜᱚᱜᱚ ᱥᱟᱞᱟᱜ ᱜᱮ ᱱᱤᱛᱚᱜ ᱫᱚᱵᱚᱱ ᱧᱟᱯᱟᱢᱟ᱾ ᱜᱚᱜᱚ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱦᱩᱭᱱᱟ ᱥᱚᱧᱡᱚᱛᱤ ᱫᱮᱵᱤ᱾ ᱟᱨ ᱟᱹᱞᱤᱧ ᱨᱮᱱ ᱵᱟᱹᱵᱩ ᱱᱤᱱᱟᱹᱜ ᱱᱟᱢᱵᱟᱨ ᱵᱷᱟᱞᱮ ᱛᱮ ᱯᱟᱥ ᱠᱮᱫ ᱠᱷᱟᱱ ᱫᱚ ᱟᱹᱰᱤ ᱜᱮ ᱨᱟᱹᱥᱠᱟᱹ ᱞᱤᱧ ᱟᱹᱭᱠᱟᱹᱣ ᱮᱫᱟ, ᱟᱹᱰᱤ ᱢᱚᱡᱽ ᱞᱤᱧ ᱵᱩᱡᱽ ᱮᱫᱟ ᱡᱮ ᱱᱚᱝᱠᱟ ᱜᱮ ᱟᱨᱦᱚᱸ ᱜᱤᱫᱽᱨᱟᱹ ᱠᱚ ᱩᱰᱩᱝᱚᱜ ᱛᱟᱵᱚᱱ ᱢᱟ᱾ ᱟᱵᱚ ᱥᱟᱱᱛᱟᱲ ᱦᱚᱯᱚᱱ ᱫᱚ ᱱᱤᱛᱚᱜ ᱫᱚ ᱟᱭᱢᱟ ᱛᱟᱭᱚᱢ ᱨᱮ ᱦᱮᱱᱟᱜ ᱵᱚᱱᱟ, ᱚᱱᱟ ᱵᱟᱵᱡᱩᱫ ᱦᱚᱸ ᱜᱤᱫᱽᱨᱟᱹ ᱱᱤᱱᱟᱹᱜ ᱩᱰᱩᱝ ᱠᱮᱫ ᱛᱟᱹᱞᱤᱧᱟ, ᱱᱩᱭ ᱧᱮᱞᱛᱮ ᱟᱨᱦᱚᱸ ᱡᱮᱢᱚᱱ ᱜᱤᱫᱽᱨᱟᱹ ᱠᱚ ᱩᱰᱩᱝᱚᱜ ᱢᱟ, ᱵᱟᱥ ᱤᱱᱟᱹᱜᱮ ᱟᱹᱞᱤᱧ ᱴᱷᱮᱱ ᱫᱚ᱾ ᱟᱨ ᱱᱩᱭ ᱯᱟᱲᱦᱟᱜ ᱜᱷᱟᱹᱲᱤᱡ ᱟᱵᱮᱱ ᱛᱤᱱᱟᱹᱜ ᱫᱩᱠ ᱦᱟᱨᱠᱮᱛ ᱧᱟᱢ ᱠᱟᱜᱼᱟ ᱵᱮᱱ, ᱥᱮ ᱛᱤᱱᱟᱹᱜ ᱜᱚᱲᱚ ᱥᱚᱯᱚᱦᱚᱫ ᱵᱮᱱ ᱮᱢ ᱠᱟᱫᱮᱭᱟ? ᱯᱟᱲᱦᱟᱜ ᱜᱷᱟᱹᱲᱤᱡ ᱫᱚ ᱵᱤᱥᱮᱥ ᱟᱹᱞᱤᱧᱟᱜ ᱱᱚᱡᱚᱨ ᱫᱚ ᱵᱟᱹᱞᱤᱧ ᱧᱮᱞ ᱧᱟᱢᱮ ᱠᱟᱱ ᱛᱟᱦᱮᱸᱫ, ᱩᱱᱟᱹᱜ ᱫᱚ ᱵᱟᱭ ᱯᱟᱲᱦᱟᱜ ᱠᱟᱱ ᱛᱟᱦᱮᱸᱫ᱾ ᱛᱤᱨᱮ ᱯᱟᱲᱦᱟᱜ ᱠᱟᱱ ᱛᱟᱦᱮᱸᱫ ᱜᱤᱫᱽᱨᱟᱹ, ᱚᱱᱟ ᱵᱟᱹᱞᱤᱧ ᱵᱩᱡᱽ ᱫᱟᱲᱮᱭᱟᱜ ᱠᱟᱱ᱾ ᱯᱟᱲᱦᱟᱜ ᱜᱮᱞᱤᱧ ᱢᱮᱛᱟᱭᱟ, ᱠᱤᱱᱛᱩ ᱡᱟᱦᱟᱸ ᱛᱤᱨᱮ ᱦᱟᱸᱰᱮ ᱱᱟᱰᱮ ᱛᱟᱦᱮᱱᱟᱭ, ᱠᱷᱮᱞ ᱵᱟᱲᱟᱭᱟᱠᱚ᱾ ᱟᱫᱚ ᱞᱤᱧ ᱢᱮᱱ ᱜᱮᱭᱟ, "ᱪᱮᱫ ᱞᱮᱠᱟ ᱪᱚ ᱱᱟᱢᱵᱟᱨ ᱦᱤᱡᱩᱜ ᱛᱟᱢ, ᱵᱟᱢ ᱯᱟᱲᱦᱟᱜ ᱠᱟᱱᱟ ᱵᱟᱹᱵᱩ?" ᱟᱨ ᱚᱱᱟ ᱵᱟᱵᱡᱩᱫ ᱦᱚᱸ ᱱᱩᱭ ᱜᱤᱫᱽᱨᱟᱹ ᱤᱱᱟᱹ ᱯᱟᱲᱦᱟᱣ ᱠᱮᱫ ᱛᱟᱹᱞᱤᱧᱟ᱾ ᱢᱮᱱᱫᱟᱹᱧ, "ᱦᱮᱸ ᱢᱟ, ᱦᱤᱡᱩᱜ ᱛᱤᱧᱟᱹ ᱥᱮ, ᱟᱞᱚᱢ ᱪᱤᱱᱛᱟᱹᱭᱟ᱾" ᱚᱱᱠᱟ ᱢᱮᱱ ᱠᱟᱛᱮ ᱜᱮ᱾ ᱡᱟᱦᱟᱸᱭ ᱫᱚ ᱡᱟᱦᱟᱸ ᱞᱮᱠᱟ ᱠᱚ ᱢᱮᱱ, ᱢᱮᱱᱠᱷᱟᱱ ᱟᱹᱞᱤᱧ ᱫᱚᱞᱤᱧ ᱢᱮᱱᱟ, ᱢᱤᱫᱴᱮᱡ ᱜᱤᱫᱽᱨᱟᱹ ᱪᱮᱛᱟᱱ ᱨᱮᱫᱚ ᱟᱭᱳᱣᱟᱜ ᱜᱮ ᱟᱹᱰᱤ ᱢᱟᱨᱟᱝ ᱦᱟᱛ ᱦᱮᱱᱟᱜᱼᱟ᱾ ᱪᱮᱫᱟᱜ ᱥᱮ ᱵᱟᱵᱟ ᱫᱚ ᱠᱟᱹᱢᱤ ᱠᱟᱛᱮ ᱠᱚ ᱟᱹᱜᱩᱭᱟ, ᱜᱚ ᱡᱩᱫᱤ ᱱᱟᱯᱟᱭ ᱯᱟᱲᱦᱟᱣ ᱞᱮᱠᱷᱟᱡ ᱛᱟᱦᱮᱱ ᱠᱷᱟᱡ, ᱮᱱᱠᱷᱟᱱ ᱜᱤᱫᱽᱨᱟᱹ ᱦᱚᱸ ᱯᱟᱲᱦᱟᱣ ᱞᱮᱠᱷᱟᱡ ᱚᱱᱠᱟ ᱜᱮ ᱪᱮᱫᱟ᱾ ᱛᱚ ᱚᱱᱟ ᱤᱭᱟᱹᱛᱮ ᱟᱵᱮᱱ ᱟᱹᱞᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱫᱚ ᱵᱟᱵᱟ ᱥᱟᱞᱟᱜ ᱞᱤᱧ ᱜᱟᱞᱢᱟᱨᱟᱣᱟ᱾ ᱡᱚᱦᱟᱨ ᱜᱮ, ᱟᱵᱮᱱᱟᱜ ᱩᱯᱨᱩᱢ ᱞᱟᱹᱭ ᱵᱮᱱ᱾ ᱤᱧᱟᱹᱜ ᱧᱩᱛᱩᱢ ᱠᱤᱱᱩ ᱠᱩᱢᱟᱨ ᱦᱟᱸᱥᱫᱟ᱾ ᱤᱧ ᱵᱟᱹᱲᱤ ᱠᱷᱩᱥᱤ ᱢᱚᱫᱽᱫᱷᱮ ᱯᱟᱥ ᱠᱮᱫᱟ, ᱟᱪᱪᱷᱟ ᱨᱮᱝᱠ ᱥᱮ, ᱟᱪᱪᱷᱟ ᱱᱚᱢᱵᱚᱨ᱾ ᱵᱮᱥ, ᱵᱮᱥ, ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱛᱤᱦᱤᱧ ᱠᱚ ᱦᱮᱡ ᱟᱠᱟᱱ ᱱᱩᱠᱤᱱ ᱵᱟᱹᱵᱩ ᱥᱚᱢᱢᱟᱱᱤᱛ ᱞᱟᱹᱜᱤᱫ, ᱡᱟᱦᱟᱸ ᱫᱚ ᱵᱟᱹᱞᱤᱭᱟᱹᱯᱩᱨ ᱯᱨᱚᱠᱷᱚᱸᱰ ᱨᱮ ᱵᱮᱱᱟᱣ ᱟᱠᱟᱱ ᱢᱤᱫᱴᱮᱡ ᱡᱩᱢᱤᱫ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱮᱨᱣᱟᱲ ᱡᱩᱢᱤᱫ᱾ ᱟᱨ ᱱᱚᱣᱟ ᱨᱮ ᱢᱟᱨᱟᱝ ᱵᱚᱦᱚᱜ ᱞᱮᱠᱟᱛᱮ ᱠᱚ ᱦᱮᱡ ᱟᱠᱟᱱ, ᱱᱩᱠᱩᱣᱟᱜ ᱩᱯᱨᱩᱢ ᱞᱤᱧ ᱦᱟᱛᱟᱣᱟ᱾ ᱟᱨ ᱱᱩᱠᱩ ᱱᱚᱝᱠᱟ ᱪᱮᱫ ᱨᱟᱹᱥᱠᱟᱹ ᱠᱚ ᱵᱩᱡᱽ ᱠᱮᱜᱼᱟ ᱡᱮ ᱟᱠᱚᱣᱟᱜ ᱵᱟᱹᱦᱩ ᱢᱩᱞᱞᱚ ᱥᱚᱢᱚᱭ ᱮᱢ ᱠᱟᱛᱮ ᱱᱚᱰᱮ ᱠᱚ ᱦᱮᱡ ᱟᱠᱟᱱᱟ᱾ ᱟᱨ ᱟᱹᱞᱤᱧ ᱩᱯᱨᱩᱢ ᱞᱤᱧ ᱠᱩᱞᱤ ᱠᱚᱣᱟ᱾ ᱞᱟᱹᱭ ᱵᱮᱱ ᱟᱵᱮᱱᱟᱜ ᱩᱯᱨᱩᱢ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱥᱣᱚᱨ ᱢᱟᱨᱰᱤ ᱟᱨ ᱠᱷᱮᱨᱣᱟᱲ ᱡᱩᱢᱤᱫ ᱜᱟᱶᱛᱟ ᱨᱮᱱ ᱥᱟᱞᱟᱠᱟᱨ᱾ ᱟᱵᱮᱱ ᱱᱚᱰᱮ ᱦᱮᱡ ᱨᱮᱱᱟᱜ ᱢᱚᱠᱥᱚᱫ ᱪᱮᱫ ᱠᱟᱱ ᱛᱟᱵᱮᱱᱟ? ᱟᱹᱞᱤᱧ ᱟᱹᱰᱤ, ᱢᱟᱱᱮ, ᱡᱚᱠᱷᱚᱱ ᱜᱮ ᱟᱠᱵᱟᱨ ᱞᱤᱧ ᱯᱟᱲᱦᱟᱣ ᱠᱮᱫᱟ, ᱚᱱᱟ ᱟᱠᱵᱟᱨ ᱨᱮᱭᱟᱜ ᱢᱟᱫᱽᱫᱷᱚᱢ ᱛᱮᱞᱤᱧ ᱧᱮᱞ ᱮᱫᱟ ᱡᱮ ᱠᱤ ᱟᱵᱚ ᱢᱤᱫᱴᱮᱱ ᱥᱟᱱᱛᱟᱲ ᱜᱤᱫᱽᱨᱟᱹ ᱟᱪᱪᱷᱟ ᱨᱮᱝᱠ ᱨᱮ, ᱢᱟᱱᱮ, ᱢᱮᱴᱨᱤᱠ ᱨᱮᱭᱟᱜ ᱨᱮᱡᱟᱞᱴ ᱮ ᱟᱹᱜᱩ ᱠᱮᱫᱟᱭ᱾ ᱟᱫᱚ ᱚᱱᱟ ᱤᱭᱟᱹᱛᱮ ᱛᱤᱦᱤᱧ ᱱᱚᱣᱟ ᱯᱞᱟᱱᱤ ᱟᱛᱳ ᱨᱮ ᱧᱟᱢ ᱠᱟᱛᱮ, ᱥᱮᱸᱫᱽᱨᱟ ᱠᱟᱛᱮ ᱛᱤᱦᱤᱧ ᱩᱱᱤ ᱨᱮᱱ ᱜᱚ ᱵᱟᱵᱟ ᱥᱮ ᱟᱡ ᱦᱚᱸ ᱮᱱᱛᱮ ᱢᱟᱱ ᱥᱚᱢᱢᱟᱱ ᱮᱢᱚᱜ ᱞᱤᱧ ᱦᱮᱡ ᱟᱠᱟᱱᱟ᱾ ᱟᱨ ᱱᱚᱣᱟ ᱫᱚ ᱡᱩᱢᱤᱫ ᱜᱟᱶᱛᱟ ᱥᱮᱫ ᱠᱷᱚᱱᱟᱜ᱾ ᱟᱨ ᱛᱤᱦᱤᱧ ᱩᱱᱤ ᱜᱤᱫᱽᱨᱟᱹ ᱦᱚᱸ ᱟᱹᱰᱤ ᱟᱹᱰᱤ ᱥᱟᱨᱦᱟᱣ ᱞᱤᱧ ᱮᱢᱟᱭᱟ, ᱡᱮ ᱠᱤ ᱟᱪᱪᱷᱟ ᱨᱮᱝᱠ ᱨᱮᱱ ᱡᱟᱦᱟᱸᱭ ᱢᱟᱥᱴᱟᱨ ᱯᱟᱲᱦᱟᱣ ᱠᱟᱫᱮ, ᱩᱱᱤ ᱦᱚᱸ ᱥᱟᱨᱦᱟᱣ ᱤᱧ ᱮᱢᱟᱭᱟ ᱡᱮ ᱟᱹᱰᱤ ᱱᱟᱯᱟᱭ ᱛᱮ ᱯᱟᱲᱦᱟᱣ ᱞᱮᱫᱮ, ᱛᱤᱦᱤᱧ ᱱᱩᱭ ᱜᱤᱫᱽᱨᱟᱹ ᱟᱪᱪᱷᱟ ᱨᱮᱝᱠ ᱨᱮ ᱮᱢ ᱠᱟᱫᱮᱭᱟ᱾ ᱟᱨ ᱜᱚ ᱟᱨ ᱵᱟᱵᱟ ᱩᱱᱠᱤᱱ ᱜᱤᱫᱽᱨᱟᱹ ᱥᱚᱢᱚᱭ ᱥᱚᱢᱚᱭ ᱨᱮ ᱛᱤᱦᱤᱧ ᱠᱤᱱ ᱫᱷᱮᱭᱟᱱ ᱠᱤᱱ ᱮᱢᱟ ᱫᱮᱭᱟ, ᱩᱱᱠᱤᱱ ᱟᱹᱰᱤ ᱟᱹᱰᱤ ᱥᱟᱨᱦᱟᱣ ᱞᱤᱧ ᱮᱢᱟ ᱠᱤᱱᱟ᱾ ᱟᱹᱰᱤ ᱟᱹᱰᱤ ᱥᱟᱨᱦᱟᱣ᱾ ᱱᱚᱣᱟ ᱡᱟᱦᱟᱸ ᱵᱚᱱ ᱟᱸᱡᱚᱢ ᱠᱮᱫ, ᱱᱩᱠᱤᱱ ᱫᱚ ᱠᱷᱮᱨᱣᱟᱲ ᱡᱩᱢᱤᱫ ᱨᱮᱱ ᱢᱤᱫᱴᱮᱱ ᱥᱚᱫᱚᱥᱥᱚ ᱜᱮ ᱠᱟᱱᱟ ᱠᱤᱱ᱾ ᱟᱨ ᱱᱚᱰᱮ ᱢᱤᱫᱴᱮᱱ ᱠᱷᱮᱨᱣᱟᱲ ᱡᱩᱢᱤᱫ ᱨᱮ ᱡᱟᱦᱟᱸᱭ ᱚᱫᱽᱫᱷᱚᱠᱥ ᱠᱟᱱᱟ ᱠᱤᱱ, ᱩᱱᱠᱤᱱ ᱥᱟᱞᱟᱜ ᱜᱟᱯᱟᱞ ᱢᱟᱨᱟᱣ᱾ ᱟᱵᱮᱱ ᱪᱮᱫ ᱞᱟᱹᱜᱤᱫ ᱱᱚᱰᱮ ᱵᱮᱱ ᱥᱮᱴᱮᱨ ᱟᱠᱟᱱᱟ? ᱡᱚᱛᱚ ᱠᱷᱚᱱ ᱞᱟᱦᱟᱨᱮ ᱱᱚᱣᱟ ᱮ ᱫᱷᱟᱹᱨᱛᱤ ᱢᱟᱨᱥᱟᱞ ᱢᱟᱫᱽᱫᱷᱚᱢ ᱛᱮ ᱡᱚᱛᱚ ᱠᱚ ᱱᱚᱣᱟ ᱞᱤᱧ ᱵᱟᱲᱟᱭ ᱦᱚᱪᱚᱭᱮᱫ ᱵᱮᱱᱟ᱾ ᱛᱤᱦᱤᱧ ᱟᱞᱮ ᱱᱚᱣᱟ ᱯᱟᱞᱟᱱᱤ ᱟᱛᱳ ᱡᱟᱦᱟᱸ ᱥᱮᱴᱮᱨ ᱦᱩᱭ ᱠᱟᱱᱟ, ᱱᱚᱣᱟ ᱫᱚ ᱟᱹᱰᱤ ᱠᱷᱩᱥᱤ ᱨᱮᱱᱟᱜ ᱢᱟᱱᱮ ᱢᱟᱦᱚᱞ ᱵᱮᱱᱟᱣ ᱠᱟᱱᱟ ᱱᱤᱛᱚᱜ᱾ ᱟᱵᱚ ᱡᱟᱦᱟᱸ ᱥᱟᱱᱛᱟᱲ ᱥᱚᱢᱟᱡᱽ ᱵᱚᱦᱩᱛ ᱯᱤᱪᱷᱮ ᱪᱟᱞᱟᱜ ᱠᱟᱱᱟ, ᱱᱤᱛᱚᱜ ᱟᱵᱚ ᱱᱚᱣᱟ ᱯᱤᱪᱷᱮ ᱠᱟᱛᱮ ᱨᱮᱦᱚᱸ ᱱᱚᱣᱟ ᱛᱟᱞᱟᱨᱮ, ᱟᱵᱚ ᱛᱟᱞᱟᱨᱮ ᱢᱤᱫᱴᱮᱱ ᱜᱤᱫᱽᱨᱟᱹ, ᱢᱤᱫᱴᱮᱱ ᱡᱟᱦᱟᱸ ᱢᱮᱴᱨᱤᱠ ᱨᱮ ᱴᱚᱯ ᱨᱮᱝᱠ ᱨᱮ, ᱰᱤᱥᱴᱨᱤᱠᱴ ᱴᱚᱯᱟᱨ ᱦᱩᱭ ᱠᱟᱱᱟᱭ, ᱥᱟᱶᱛᱮ ᱥᱴᱮᱴ ᱨᱮ 4 ᱨᱮᱝᱠ ᱢᱮᱱᱟᱜ ᱛᱟᱭᱟ᱾ ᱛᱚ ᱚᱱᱟ ᱞᱟᱹᱜᱤᱫ ᱛᱮ ᱱᱚᱣᱟ ᱠᱷᱮᱨᱣᱟᱞ ᱡᱩᱢᱤᱫ ᱜᱟᱶᱛᱟ ᱥᱮᱫ ᱠᱷᱚᱱ ᱟᱹᱰᱤ ᱟᱹᱰᱤ ᱥᱟᱨᱦᱟᱣ, ᱥᱟᱶᱛᱮ ᱩᱱᱤ ᱨᱮᱱ ᱜᱚ ᱵᱟᱵᱟ ᱩᱱᱠᱤᱱ ᱦᱚᱸ ᱟᱹᱰᱤ ᱟᱹᱰᱤ ᱥᱟᱨᱦᱟᱣ, ᱥᱟᱶᱛᱮ ᱡᱟᱦᱟᱸᱭ ᱱᱩᱭ ᱚᱞ ᱯᱟᱲᱦᱟᱣ ᱞᱟᱹᱜᱤᱫ ᱠᱚ ᱪᱮᱥᱴᱟ ᱦᱚᱪᱚ ᱠᱮᱫᱮᱭᱟ, ᱚᱱᱟ ᱠᱚᱨᱮᱱ ᱥᱠᱩᱞ ᱨᱮᱱ ᱴᱤᱪᱟᱨ ᱠᱚ, ᱩᱱᱠᱩ ᱠᱚᱦᱚᱸ ᱱᱚᱣᱟ ᱠᱷᱮᱨᱣᱟᱞ ᱡᱩᱢᱤᱫ ᱜᱟᱶᱛᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱥᱟᱶᱛᱮ ᱱᱚᱣᱟ ᱡᱟᱦᱟᱸ ᱱᱤᱛᱚᱜ ᱠᱷᱮᱨᱣᱟᱞ ᱡᱩᱢᱤᱫ ᱜᱟᱶᱛᱟ ᱪᱟᱞᱟᱜ ᱠᱟᱱᱟ, ᱱᱚᱣᱟ ᱟᱹᱰᱤ ᱨᱟᱹᱥᱠᱟᱹᱭ ᱵᱩᱡᱷᱟᱹᱣ ᱮᱫᱟ, ᱡᱟᱦᱟᱸ ᱞᱟᱹᱜᱤᱫ ᱛᱮ ᱱᱚᱣᱟ ᱠᱷᱮᱨᱣᱟᱞ ᱡᱩᱢᱤᱫ ᱜᱟᱶᱛᱟ ᱵᱮᱱᱟᱣ ᱠᱟᱱᱟ ᱠᱤ ᱟᱵᱚ ᱡᱟᱦᱟᱸ ᱥᱚᱢᱟᱡᱽ ᱫᱷᱤᱨᱮ ᱫᱷᱤᱨᱮ ᱯᱤᱪᱷᱮ ᱪᱟᱞᱟᱜ ᱠᱟᱱᱟ, ᱛᱚ ᱟᱵᱚ ᱦᱚᱸ ᱱᱚᱣᱟ ᱢᱟᱱᱮ ᱟᱵᱚᱨᱮᱱ ᱜᱤᱫᱽᱨᱟᱹ ᱠᱚᱦᱚᱸ ᱧᱮᱞ ᱧᱟᱢᱚᱜ ᱠᱟᱱᱟ ᱠᱤ ᱟᱵᱚᱨᱮᱱ ᱜᱤᱫᱽᱨᱟᱹ ᱠᱚᱦᱚᱸ ᱠᱤᱪᱷᱩ ᱠᱚ ᱡᱟᱦᱟᱱᱟᱜ ᱠᱚ ᱠᱟᱹᱢᱤ ᱫᱟᱲᱮᱭᱟᱜᱼᱟ᱾ ᱚᱱᱟ ᱤᱭᱟᱹᱛᱮ ᱟᱹᱰᱤ ᱟᱹᱰᱤ ᱨᱟᱹᱥᱠᱟᱹ᱾ ᱟᱨ ᱱᱚᱣᱟ ᱫᱷᱟᱹᱨᱛᱤ ᱢᱟᱨᱥᱟᱞ ᱥᱮᱫ ᱠᱷᱚᱱ ᱦᱚᱸ ᱞᱤᱧ ᱱᱮᱦᱚᱨᱟ ᱠᱤ ᱱᱚᱣᱟ ᱡᱟᱫᱟ ᱥᱮ ᱡᱟᱫᱟ ᱦᱚᱲ ᱴᱷᱮᱱ ᱠᱷᱚᱱ ᱢᱮᱥᱮᱡᱽ ᱪᱟᱞᱟᱜ ᱢᱟ ᱠᱤ ᱟᱵᱚ ᱥᱟᱱᱛᱟᱲ ᱥᱚᱢᱟᱡᱽ ᱨᱮᱱ ᱜᱤᱫᱽᱨᱟᱹ ᱠᱚᱦᱚᱸ ᱟᱹᱰᱤ ᱞᱟᱦᱟ ᱞᱟᱹᱜᱤᱫ ᱠᱚ ᱠᱩᱨᱩᱢᱩᱴᱩ ᱫᱟᱲᱮᱭᱟᱜᱼᱟ᱾ ᱱᱚᱰᱮ ᱠᱤᱱ ᱦᱮᱡ ᱟᱠᱟᱱ ᱢᱟᱹᱡᱷᱤ ᱵᱟᱵᱟ, ᱱᱩᱠᱤᱱᱟᱜ ᱩᱯᱨᱩᱢ ᱫᱚ ᱵᱟᱹᱞᱤᱧ ᱵᱟᱲᱟᱭᱟ, ᱟᱹᱠᱤᱱ ᱜᱮᱞᱤᱧ ᱠᱩᱞᱤ ᱠᱤᱱᱟ᱾ ᱛᱚᱵᱮ ᱢᱟᱹᱡᱷᱤ ᱵᱟᱵᱟ, ᱟᱵᱤᱱᱟᱜ ᱩᱯᱨᱩᱢ ᱞᱟᱹᱭ ᱵᱮᱱ᱾ ᱦᱮᱸ, ᱤᱧᱟᱹᱜ ᱧᱩᱛᱩᱢ ᱫᱚ ᱥᱩᱨᱮᱥ ᱠᱩᱢᱟᱨ ᱵᱟᱥᱠᱮ, ᱟᱛᱳ ᱠᱩᱥᱵᱟᱹ, ᱠᱩᱥᱵᱟᱹ ᱟᱛᱳ ᱨᱮᱱ ᱢᱟᱹᱡᱷᱤ ᱦᱟᱲᱟᱢ᱾ ᱱᱩᱭ ᱵᱟᱹᱵᱩ ᱜᱤᱫᱽᱨᱟᱹᱣᱟᱜ ᱢᱤᱰᱤᱭᱟ ᱫᱣᱟᱨᱟ, ᱟᱠᱷᱵᱟᱨ ᱫᱣᱟᱨᱟ ᱛᱮ ᱡᱚᱠᱷᱚᱱ ᱜᱮ ᱠᱷᱚᱵᱚᱨ ᱧᱟᱢ ᱮᱱᱟ, ᱛᱚᱠᱷᱚᱱ ᱜᱮ ᱢᱚᱱᱮ ᱫᱚ ᱟᱹᱰᱤ ᱠᱷᱩᱥᱤ ᱵᱩᱡᱽ ᱮᱱᱟ ᱡᱮ ᱟᱵᱚ ᱥᱟᱱᱛᱟᱲ ᱦᱚᱯᱚᱱ ᱦᱚᱸ ᱫᱤᱠᱩ ᱠᱷᱚᱡ ᱪᱮᱛᱟᱱ ᱠᱚ ᱞᱟᱦᱟ ᱫᱟᱲᱮᱭᱟᱜᱼᱟ ᱟᱨ ᱠᱚ ᱠᱟᱹᱢᱤ ᱫᱟᱲᱮᱭᱟᱜᱼᱟ᱾ ᱟᱹᱰᱤᱧ ᱥᱟᱨᱦᱟᱣ ᱠᱤᱱᱟ ᱟᱡ ᱜᱚ ᱵᱟᱵᱟ, ᱡᱟᱦᱟᱸᱭ ᱜᱟᱭᱤᱰ ᱞᱟᱭᱤᱱ ᱮᱢ ᱠᱟᱛᱮ ᱟᱡ ᱨᱮᱱ ᱦᱚᱯᱚᱱ ᱤᱱᱟᱹᱜ ᱥᱟᱺᱜᱤᱧ ᱠᱤᱱ ᱠᱩᱞ ᱫᱟᱲᱮᱭᱟᱫᱮᱭᱟ᱾ ᱟᱨ ᱜᱤᱫᱽᱨᱟᱹᱣᱟᱜ ᱢᱮᱦᱱᱚᱛ ᱨᱚᱝ ᱮ ᱩᱰᱩᱠ ᱠᱮᱫᱟᱭ ᱡᱮ ᱢᱮᱴᱨᱤᱠ ᱨᱮ ᱱᱤᱭᱟᱹ ᱨᱮᱝᱠ, ᱯᱷᱟᱥᱴ ᱨᱮᱝᱠ ᱨᱮ ᱦᱮᱡ ᱠᱟᱛᱮ ᱱᱤᱛᱚᱜ ᱯᱚᱡᱤᱥᱚᱱ ᱨᱮ ᱛᱤᱸᱜᱩ ᱢᱮᱱᱟᱭᱟ᱾ ᱟᱫᱚ ᱢᱤᱫᱴᱮᱡ ᱜᱮ ᱱᱚᱣᱟ ᱜᱤᱧ ᱢᱮᱱ ᱪᱟᱦᱟᱜ ᱠᱟᱱᱟ, ᱡᱮᱨᱚᱠᱚᱢ ᱱᱩᱭ ᱜᱤᱫᱽᱨᱟᱹ ᱟᱞᱮ ᱞᱮ ᱥᱟᱨᱦᱟᱣᱮ ᱠᱟᱱᱟ, ᱟᱡ ᱜᱚ ᱵᱟᱵᱟ ᱞᱮ ᱥᱟᱨᱦᱟᱣᱮᱫ ᱠᱚᱣᱟ, ᱟᱡ ᱨᱮᱱ ᱜᱩᱨᱩ ᱡᱟᱦᱟᱸᱭ ᱠᱚ ᱯᱟᱲᱦᱟᱣ ᱞᱮᱫᱮᱭᱟ ᱩᱱᱠᱩ ᱞᱮ ᱥᱟᱨᱦᱟᱣᱮᱫ ᱠᱚᱣᱟ᱾ ᱚᱱᱟ ᱦᱤᱥᱟᱹᱵ ᱛᱮ ᱱᱩᱭ ᱧᱮᱞᱛᱮ ᱟᱨᱚ ᱛᱟᱭᱚᱢ ᱨᱮ ᱡᱮ ᱜᱤᱫᱽᱨᱟᱹ ᱢᱮᱱᱟᱜ ᱠᱚ ᱛᱟᱵᱚᱱᱟ, ᱟᱹᱫᱤᱵᱟᱹᱥᱤ ᱜᱤᱫᱽᱨᱟᱹ ᱡᱮᱠᱚ ᱯᱟᱲᱦᱟᱜ ᱠᱟᱱᱟ, ᱞᱤᱠᱷᱟᱹᱜ ᱠᱟᱱᱟ, ᱩᱱᱠᱩ ᱦᱚᱸᱠᱚ ᱪᱮᱥᱴᱟᱭ ᱢᱟ, ᱡᱮᱢᱚᱱ ᱟᱯᱮ ᱦᱚᱸ ᱱᱩᱭ ᱡᱮᱨᱚᱠᱚᱢ ᱠᱚᱥᱴᱚ ᱠᱟᱛᱮ ᱥᱤᱧ ᱧᱤᱫᱟᱹ ᱢᱮᱦᱱᱚᱛ ᱠᱟᱛᱮ ᱤᱱᱟᱹ ᱰᱟᱦᱟᱨ ᱥᱟᱺᱜᱤᱧᱮ ᱛᱟᱲᱟᱢ ᱠᱟᱛᱮ ᱚᱱᱟ ᱨᱮᱝᱠ ᱨᱮ ᱯᱳᱸᱣᱪᱷᱟᱣ ᱠᱟᱱᱟᱭ, ᱚᱱᱟ ᱡᱟᱭᱜᱟ ᱨᱮ ᱯᱳᱸᱣᱪᱷᱟᱣ ᱠᱟᱱᱟᱭ᱾ ᱤᱧ ᱟᱥᱟᱜ ᱠᱟᱱᱟ ᱟᱯᱮ ᱦᱚᱸ ᱢᱮᱦᱱᱚᱛ ᱠᱟᱛᱮ ᱚᱱᱟ ᱡᱟᱭᱜᱟ ᱨᱮ ᱯᱳᱸᱣᱪᱷᱟᱜ ᱯᱮ᱾ ᱱᱚᱣᱟ ᱜᱮ ᱤᱧᱟᱹᱜ ᱫᱚ ᱟᱥᱤᱨᱵᱟᱫᱽ᱾ ᱱᱩᱠᱤᱱ ᱢᱟᱹᱡᱷᱤ ᱵᱟᱵᱟ ᱟᱹᱰᱤ ᱟᱹᱰᱤ ᱞᱤᱧ ᱥᱟᱨᱦᱟᱣ ᱠᱤᱱᱟ᱾ ᱡᱟᱦᱟᱸ ᱛᱤᱱᱟᱹᱜ ᱜᱮ ᱱᱚᱣᱟ ᱪᱮᱱᱮᱞ ᱵᱚᱱ ᱧᱮᱞᱟ ᱟᱨ ᱢᱟᱹᱡᱷᱤ ᱵᱟᱵᱟ ᱱᱚᱣᱟ ᱫᱷᱟᱨᱮ ᱯᱟᱥᱮ ᱨᱮ ᱦᱮᱱᱟᱜ ᱵᱚᱱᱟ, ᱟᱯᱮ ᱦᱚᱸ ᱦᱮᱡ ᱠᱟᱛᱮ ᱟᱯᱮ ᱡᱩᱫᱤ ᱥᱚᱢᱟᱡᱽ ᱞᱟᱹᱜᱤᱫ ᱫᱩᱞᱟᱹᱲ ᱦᱮᱱᱟᱜ ᱛᱟᱯᱮᱭᱟ, ᱮᱱᱠᱷᱟᱱ ᱟᱯᱮ ᱦᱚᱸ ᱞᱟᱦᱟ ᱠᱟᱛᱮ ᱱᱚᱰᱮ ᱱᱩᱭ ᱟᱵᱚ ᱵᱟᱹᱵᱩ ᱯᱮ ᱥᱚᱢᱢᱟᱱᱤᱛ ᱫᱟᱲᱮᱭᱟᱭᱟ᱾ ᱛᱚ ᱱᱚᱰᱮ ᱵᱟᱝᱜᱟᱞ ᱠᱷᱚᱱ ᱠᱤᱱ ᱦᱮᱡ ᱥᱮᱴᱮᱨ ᱟᱠᱟᱱ ᱱᱩᱠᱤᱱ ᱜᱚᱢᱠᱮ, ᱱᱩᱠᱤᱱ ᱩᱯᱨᱩᱢ ᱞᱤᱧ ᱦᱟᱛᱟᱣᱟ᱾ ᱵᱮᱥ ᱨᱮ᱾ ᱡᱚᱦᱟᱨ ᱜᱮ, ᱤᱧ ᱦᱚᱨᱮᱱᱫᱨᱚᱱᱟᱛᱷ ᱦᱟᱸᱥᱫᱟ᱾ ᱯᱟᱹᱦᱤᱞ ᱛᱮ ᱢᱟᱨᱟᱝ ᱵᱩᱨᱩ ᱡᱟᱦᱮᱨ ᱟᱭᱳ ᱴᱷᱮᱱᱤᱧ ᱜᱚᱰᱚᱜᱼᱟ ᱡᱮ ᱟᱵᱚ ᱥᱟᱱᱛᱟᱲ ᱥᱚᱢᱟᱡᱽ ᱨᱮᱦᱚᱸ ᱱᱚᱝᱠᱟᱱ ᱱᱚᱝᱠᱟᱱ ᱜᱩᱱᱢᱟᱱ ᱜᱤᱫᱽᱨᱟᱹ ᱡᱟᱱᱟᱢᱚᱜ ᱠᱟᱱᱟ ᱠᱚ ᱟᱨ ᱟᱵᱮᱱᱟᱜ ᱟᱥᱤᱨᱵᱟᱫᱽ ᱛᱮ ᱱᱤᱝᱠᱟ ᱚᱞ ᱯᱟᱲᱦᱟᱣ ᱠᱟᱛᱮ ᱡᱮᱞᱟ ᱨᱮ, ᱥᱴᱮᱴ ᱨᱮᱵᱮᱱ ᱴᱚᱯᱮᱫ ᱠᱚᱣᱟ᱾ ᱟᱨ ᱵᱟᱹᱲᱛᱤᱧ ᱥᱟᱨᱦᱟᱣ ᱠᱤᱱᱟ ᱩᱱᱠᱤᱱ ᱠᱷᱚᱱ ᱜᱚ ᱵᱟᱵᱟ, ᱡᱟᱦᱟᱸᱭ ᱫᱚ ᱩᱱᱟᱹᱜ ᱢᱮᱦᱱᱚᱛ ᱠᱟᱛᱮ ᱟᱡᱨᱮᱱ ᱵᱟᱹᱵᱩ ᱠᱤᱱ ᱚᱞ ᱯᱟᱲᱦᱟᱣ ᱦᱚᱪᱚ ᱠᱮᱫᱮᱭᱟ᱾ ᱟᱫᱚ ᱱᱩᱭ ᱵᱟᱹᱵᱩ ᱜᱤᱫᱽᱨᱟᱹ ᱧᱮᱞ ᱠᱟᱛᱮ ᱟᱵᱚ ᱥᱚᱢᱟᱡᱽ ᱨᱮᱱ ᱜᱤᱫᱽᱨᱟᱹᱧ ᱢᱮᱛᱟ ᱠᱚᱣᱟ ᱡᱮ ᱟᱯᱮ ᱦᱚᱸ ᱱᱚᱝᱠᱟ ᱜᱮ ᱟᱹᱰᱤ ᱠᱩᱨᱩᱢᱩᱴᱩ ᱠᱟᱛᱮ ᱯᱟᱲᱦᱟᱜ ᱯᱮ ᱟᱨ ᱥᱴᱮᱴ ᱨᱮ, ᱰᱤᱥᱴᱨᱤᱠᱴ ᱨᱮ ᱱᱩᱭ ᱞᱮᱠᱟᱜᱮ ᱴᱚᱯ ᱛᱟᱵᱚᱱ ᱯᱮ᱾ ᱢᱩᱪᱟᱹᱫ ᱨᱮ ᱟᱹᱞᱤᱧ ᱞᱟᱹᱭ ᱥᱟᱱᱟ ᱞᱤᱧᱟ, ᱱᱚᱣᱟ ᱪᱮᱱᱮᱞ ᱡᱟᱦᱟᱸ ᱛᱤᱱᱟᱹᱜ ᱵᱚᱱ ᱧᱮᱞᱮᱫ, ᱧᱮᱞ ᱠᱟᱛᱮ ᱱᱚᱣᱟ ᱫᱚ ᱫᱷᱟᱱᱵᱟᱫᱽ ᱡᱮᱞᱟ ᱠᱟᱱ ᱛᱟᱵᱚᱱᱟ, ᱵᱟᱹᱞᱤᱭᱟᱹᱯᱩᱨ ᱯᱨᱚᱠᱷᱚᱸᱰ ᱟᱨ ᱟᱹᱛᱩ ᱫᱚ ᱠᱟᱱ ᱛᱟᱵᱚᱱᱟ ᱯᱟᱞᱟᱱᱤ᱾ ᱛᱚ ᱡᱟᱦᱟᱸ ᱛᱤᱱᱟᱹᱜ ᱜᱮ ᱤᱭᱩᱴᱩᱵᱟᱨ ᱦᱮᱱᱟᱜ ᱟᱠᱟᱫ ᱵᱚᱱᱟ ᱟᱵᱚ ᱥᱟᱱᱛᱟᱲ ᱦᱚᱯᱚᱱ, ᱟᱯᱮ ᱱᱚᱰᱮ ᱦᱮᱡ ᱠᱟᱛᱮ ᱵᱷᱤᱰᱤᱭᱳ ᱯᱮ ᱵᱮᱱᱟᱣ ᱫᱟᱲᱮᱭᱟᱜᱼᱟ ᱟᱨ ᱡᱟᱦᱟᱸ ᱛᱤᱱᱟᱹᱜ ᱟᱵᱚ ᱵᱚᱱ ᱯᱨᱚᱪᱟᱨ ᱯᱨᱚᱥᱟᱨ ᱫᱟᱲᱮᱭᱟᱜᱼᱟ, ᱤᱱᱟᱹᱜ ᱜᱮ ᱟᱵᱚᱨᱮᱱ ᱜᱤᱫᱽᱨᱟᱹ ᱠᱚᱢᱯᱤᱴᱤᱥᱚᱱ ᱡᱟᱜᱟᱜᱼᱟ ᱥᱮ ᱞᱟᱦᱟ ᱥᱮᱫ ᱠᱚ ᱯᱟᱲᱦᱟᱣ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱡᱚᱦᱟᱨ᱾